ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱷᱟᱞᱤ ᱵᱷᱮᱱᱛᱟ ᱠᱟᱛᱷᱟ ᱵᱚᱱ ᱧᱮᱞᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮ ᱟᱨᱦᱚᱸ ᱵᱩᱴᱟᱹ ᱥᱟᱺᱦᱤᱡ ᱵᱚᱱ ᱵᱟᱰᱟᱭ ᱵᱩᱡᱷᱟᱹᱣ ᱫᱟᱲᱮᱭᱟᱜᱼᱟ᱾ ᱟᱨ ᱡᱟᱦᱟᱸᱭ ᱠᱚ ᱮᱠᱡᱟᱢ ᱨᱮᱱᱟᱜ ᱯᱮ ᱛᱮᱭᱟᱨᱤᱭᱮᱫ ᱠᱟᱱ ᱠᱷᱟᱡ, ᱛᱚ ᱱᱚᱣᱟ ᱵᱷᱤᱰᱤᱭᱳ ᱫᱚ ᱟᱯᱮ ᱞᱟᱹᱜᱤᱫ ᱠᱟᱱ ᱜᱮᱭᱟ᱾ ᱵᱷᱤᱰᱤᱭᱳ ᱠᱚ ᱞᱟᱭᱤᱠ ᱛᱟᱵᱚᱱ ᱯᱮ ᱟᱨ ᱯᱷᱚᱞᱳᱭᱤᱧ ᱛᱟᱵᱚᱱ ᱯᱮ ᱟᱨᱦᱚᱸ ᱱᱚᱝᱠᱟᱱᱟᱜ ᱱᱟᱣᱟ ᱵᱷᱤᱰᱤᱭᱳ ᱧᱮᱞ ᱞᱟᱹᱜᱤᱫ ᱛᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, 1 ᱱᱚᱢᱵᱚᱨ ᱨᱮ ᱦᱮᱱᱟᱜᱼᱟ ᱡᱚᱲᱟ ᱞᱟᱹᱣᱠᱟᱹ, ᱢᱟᱱᱮ ᱫᱚ ᱵᱩᱞᱩᱝ ᱢᱟᱹᱨᱤᱪ᱾ 2 ᱱᱚᱢᱵᱚᱨ ᱨᱮ ᱦᱮᱱᱟᱜᱼᱟ ᱡᱚᱢ ᱨᱟᱡᱟ ᱴᱷᱮᱱ ᱢᱩᱱᱤᱥ ᱪᱟᱞᱟᱜ, ᱢᱟᱱᱮ ᱫᱚ ᱜᱚᱡ᱾ 3 ᱱᱚᱢᱵᱚᱨ ᱨᱮ ᱦᱮᱱᱟᱜᱼᱟ ᱢᱟᱦᱟᱢᱟᱹᱭ, ᱢᱟᱱᱮ ᱫᱚ ᱦᱟᱹᱛᱤ᱾ 3 ᱱᱚᱢᱵᱚᱨ ᱨᱮ ᱦᱮᱱᱟᱜᱼᱟ ᱢᱚᱪᱟ ᱨᱟᱱ, ᱢᱟᱱᱮ ᱫᱚ ᱫᱚᱠᱛᱟ᱾ ᱫᱚᱠᱛᱟ ᱫᱚ ᱛᱷᱟᱢᱟᱠᱩᱨ ᱦᱚᱸᱵᱚᱱ ᱢᱮᱛᱟᱜ ᱠᱟᱱ ᱜᱮᱭᱟ᱾ 5 ᱱᱚᱢᱵᱚᱨ ᱨᱮ ᱦᱮᱱᱟᱜᱼᱟ ᱢᱩᱡ ᱰᱷᱚᱞ, ᱢᱟᱱᱮ ᱫᱚ ᱠᱷᱟᱹᱡᱟᱹᱲᱤ᱾ 6 ᱱᱚᱢᱵᱚᱨ ᱨᱮ ᱦᱮᱱᱟᱜᱼᱟ ᱢᱩᱡ ᱠᱟᱨᱦᱟ, ᱢᱟᱱᱮ ᱫᱚ ᱛᱟᱵᱮᱱ᱾ 7 ᱱᱚᱢᱵᱚᱨ ᱨᱮ ᱦᱮᱱᱟᱜᱼᱟ ᱢᱮᱫ ᱨᱮ ᱯᱚᱰᱚᱡᱚᱜ, ᱢᱟᱱᱮ ᱫᱚ ᱵᱟᱝ ᱧᱮᱧᱮᱞ᱾ 8 ᱱᱚᱢᱵᱚᱨ ᱨᱮ ᱦᱮᱱᱟᱜᱼᱟ ᱥᱟᱥᱟᱝ ᱥᱩᱲᱟᱹ ᱡᱚᱢ ᱚᱪᱚᱜ, ᱢᱟᱱᱮ ᱫᱚ ᱡᱮᱦᱮᱞ ᱪᱟᱞᱟᱜ᱾ 9 ᱱᱚᱢᱵᱚᱨ ᱨᱮ ᱦᱮᱱᱟᱜᱼᱟ ᱥᱤᱨ ᱰᱟᱴᱟᱣ, ᱢᱟᱱᱮ ᱫᱚ ᱤᱫᱨᱤ᱾ 10 ᱱᱚᱢᱵᱚᱨ ᱨᱮ ᱦᱮᱱᱟᱜᱼᱟ ᱥᱮᱸᱜᱮᱞ ᱴᱩᱴᱤ, ᱢᱟᱱᱮ ᱫᱚ ᱵᱟᱱᱫᱩᱠ᱾ 11 ᱱᱚᱢᱵᱚᱨ ᱨᱮ ᱦᱮᱱᱟᱜᱼᱟ ᱨᱚᱴᱮ ᱟᱹᱪᱷᱤᱢ, ᱢᱟᱱᱮ ᱫᱚ ᱚᱥᱟᱹᱜᱩᱱ᱾ 12 ᱱᱚᱢᱵᱚᱨ ᱨᱮ ᱦᱮᱱᱟᱜᱼᱟ ᱨᱟᱥᱟ ᱟᱲᱛᱤ, ᱢᱟᱱᱮ ᱫᱚ ᱥᱮᱨᱮᱧ᱾ 13 ᱱᱚᱢᱵᱚᱨ ᱨᱮ ᱦᱮᱱᱟᱜᱼᱟ ᱪᱷᱟᱛᱟ ᱫᱟᱨᱮ, ᱢᱟᱱᱮ ᱫᱚ ᱡᱤᱛᱟᱹ ᱵᱟᱝᱠᱷᱟᱱ ᱡᱟᱶᱟᱭ᱾ 14 ᱱᱚᱢᱵᱚᱨ ᱨᱮ ᱦᱮᱱᱟᱜᱼᱟ ᱪᱤᱠᱟᱹᱲ ᱯᱤᱸᱰᱟᱹ, ᱢᱟᱱᱮ ᱫᱚ ᱠᱟᱪᱟᱹᱨᱤ, ᱢᱟᱱᱮ ᱠᱳᱨᱴ ᱠᱟᱪᱟᱦᱟᱹᱨᱤ ᱵᱚᱱ ᱢᱮᱱ ᱫᱟᱲᱮᱭᱟᱜᱼᱟ᱾ 15 ᱱᱚᱢᱵᱚᱨ ᱫᱚ ᱦᱮᱱᱟᱜᱼᱟ ᱪᱩᱴᱤᱭᱟᱹ ᱫᱚᱱ ᱜᱚᱡ, ᱢᱟᱱᱮ ᱫᱚ ᱡᱚᱢ ᱵᱟᱝ ᱛᱟᱦᱮᱱ, ᱡᱚᱢ ᱵᱟᱝ ᱛᱟᱦᱮᱱ᱾ 16 ᱱᱚᱢᱵᱚᱨ ᱨᱮᱫᱚ ᱦᱮᱱᱟᱜᱼᱟ ᱨᱟᱥᱟ ᱨᱟᱱ, ᱢᱟᱱᱮ ᱨᱟᱹᱱᱩ ᱨᱟᱱ ᱫᱚᱵᱚᱱ ᱢᱮᱛᱟᱜ ᱠᱟᱱᱟ ᱦᱟᱺᱰᱤ᱾ 17 ᱱᱚᱢᱵᱚᱨ ᱨᱮᱫᱚ ᱦᱮᱱᱟᱜᱼᱟ ᱫᱟᱨᱮ ᱠᱟᱹᱥᱤ, ᱢᱟᱱᱮ ᱫᱚ ᱢᱩᱱᱜᱟᱹ ᱟᱲᱟᱜ᱾ 18 ᱱᱚᱢᱵᱚᱨ ᱨᱮ ᱦᱮᱱᱟᱜᱼᱟ ᱫᱷᱤᱨᱤ ᱪᱟᱹᱴᱟᱹᱱᱤ ᱨᱮ ᱫᱟᱜ, ᱢᱟᱱᱮ ᱢᱚᱞᱚᱝ ᱩᱫᱽᱜᱟᱹᱨ, ᱢᱟᱱᱮ ᱢᱚᱞᱚᱝ ᱨᱮᱱᱟᱜ ᱫᱟᱜ ᱩᱫᱽᱜᱟᱹᱨᱚᱜᱼᱟ, ᱚᱱᱟᱜᱮ ᱢᱚᱞᱚᱝ ᱩᱫᱽᱜᱟᱹᱨ ᱵᱚᱱ ᱢᱮᱛᱟᱜ ᱠᱟᱱᱟ᱾ 19 ᱱᱚᱢᱵᱚᱨ ᱫᱚ ᱦᱮᱱᱟᱜᱼᱟ ᱢᱩᱨᱟᱹᱭ ᱟᱲᱟᱜ ᱥᱤᱫ, ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱥᱩᱠᱨᱤ᱾ 20 ᱱᱚᱢᱵᱚᱨ ᱨᱮᱵᱚᱱ ᱧᱮᱞᱟ ᱯᱟᱹᱭ ᱵᱚᱞᱚ᱾ ᱯᱟᱹᱭ ᱵᱚᱞᱚ ᱢᱚᱛᱞᱚᱵ ᱫᱚ ᱦᱩᱭᱩᱜ ᱠᱟᱱᱟ ᱫᱷᱟᱹᱨᱛᱤ᱾ 21 ᱱᱚᱢᱵᱚᱨ ᱨᱮᱵᱚᱱ ᱧᱮᱞᱟ ᱯᱩᱸᱰ ᱜᱚᱰᱟ ᱦᱮᱸᱫᱮ ᱦᱚᱲᱮ ᱮᱨ, ᱢᱟᱱᱮ ᱫᱚ ᱦᱩᱭᱩᱜ ᱠᱟᱱᱟ ᱚᱞᱚᱜ᱾ 22 ᱱᱚᱢᱵᱚᱨ ᱨᱮᱫᱚ ᱦᱮᱱᱟᱜᱼᱟ ᱯᱩᱸᱰ ᱥᱟᱫᱚᱢ ᱨᱮ ᱫᱮᱡ, ᱢᱟᱱᱮ ᱫᱚ ᱦᱟᱺᱰᱤ ᱧᱩ ᱵᱩᱞ᱾ 23 ᱱᱚᱢᱵᱚᱨ ᱨᱮ ᱦᱮᱱᱟᱜᱼᱟ ᱰᱟᱦᱟᱨ ᱢᱟᱜ, ᱢᱟᱱᱮ ᱫᱚ ᱮᱛᱚᱦᱚᱵ᱾ 24 ᱱᱚᱢᱵᱚᱨ ᱨᱮ ᱦᱮᱱᱟᱜᱼᱟ ᱰᱟᱸᱰᱟ ᱨᱮ ᱪᱟᱯᱚ ᱠᱚᱜ, ᱢᱟᱱᱮ ᱫᱚ ᱧᱮᱞ ᱡᱚᱝ᱾ 25 ᱱᱚᱢᱵᱚᱨ ᱨᱮ ᱦᱮᱱᱟᱜᱼᱟ ᱱᱟᱣᱟ ᱯᱮᱲᱟ ᱠᱚ ᱦᱮᱡ, ᱢᱟᱱᱮ ᱜᱤᱫᱽᱨᱟᱹ ᱡᱟᱱᱟᱢ᱾ 26 ᱱᱚᱢᱵᱚᱨ ᱨᱮ ᱦᱮᱱᱟᱜᱼᱟ ᱱᱟᱣᱟ ᱦᱟᱴᱟᱜ ᱨᱮ ᱢᱟᱨᱮ ᱦᱟᱴᱟᱜ, ᱢᱟᱱᱮ ᱫᱚ ᱦᱩᱭᱩᱜ ᱠᱟᱱᱟ ᱱᱟᱣᱟ ᱱᱟᱭᱠᱮ ᱥᱮ ᱢᱟᱨᱮ ᱱᱟᱭᱠᱮ᱾ 27 ᱱᱚᱢᱵᱚᱨ ᱨᱮ ᱦᱮᱱᱟᱜᱼᱟ ᱱᱟᱣᱟ ᱱᱟᱝᱞᱤ ᱥᱮ ᱢᱟᱨᱮ ᱱᱟᱝᱞᱤ, ᱢᱚᱛᱞᱚᱵ ᱫᱚ ᱦᱩᱭᱩᱜ ᱠᱟᱱᱟ ᱱᱟᱣᱟ ᱥᱮ ᱢᱟᱨᱮ ᱢᱟᱹᱡᱷᱤ ᱜᱚᱰᱮᱛ ᱠᱚ᱾ 28 ᱱᱚᱢᱵᱚᱨ ᱨᱮ ᱦᱮᱱᱟᱜᱼᱟ ᱴᱚᱴᱠᱚ ᱛᱚᱞ, ᱢᱟᱱᱮ ᱫᱚ ᱵᱟᱯᱞᱟ ᱠᱟᱭ᱾ 29 ᱱᱚᱢᱵᱚᱨ ᱨᱮ ᱦᱮᱱᱟᱜᱼᱟ ᱴᱷᱮᱸᱜᱟ ᱢᱟᱱᱛᱟᱨ, ᱢᱟᱱᱮ ᱫᱚ ᱫᱟᱞ ᱦᱩᱭᱩᱜ ᱠᱟᱱᱟ᱾ 30 ᱨᱮᱫᱚ ᱦᱮᱱᱟᱜᱼᱟ ᱵᱚᱦᱚᱜ ᱟᱹᱪᱩᱨ ᱦᱚᱲ, ᱢᱟᱱᱮ ᱫᱚ ᱨᱩᱢᱩᱜ ᱦᱚᱲ ᱦᱩᱭᱩᱜ ᱠᱟᱱᱟ᱾ 31 ᱱᱚᱢᱵᱚᱨ ᱨᱮ ᱦᱮᱱᱟᱜᱼᱟ ᱵᱚᱰᱮ ᱫᱟᱜ ᱛᱮ ᱟᱵ, ᱢᱟᱱᱮ ᱫᱚ ᱮᱲᱮ᱾ 32 ᱱᱚᱢᱵᱚᱨ ᱨᱮᱫᱚ ᱦᱮᱱᱟᱜᱼᱟ ᱵᱟᱹᱨᱩ ᱢᱩᱸᱜᱟᱹᱨ, ᱢᱟᱱᱮ ᱫᱚ ᱯᱟᱣᱨᱟ᱾ 33 ᱱᱚᱢᱵᱚᱨ ᱨᱮᱫᱚ ᱦᱮᱱᱟᱜᱼᱟ ᱵᱷᱩᱜᱟᱹᱜ ᱴᱩᱠᱩᱡ ᱮᱨ ᱟᱸᱫᱟᱜ, ᱢᱟᱱᱮ ᱫᱚ ᱦᱚᱨᱚᱵᱚᱨᱚ᱾ 34 ᱱᱚᱢᱵᱚᱨ ᱨᱮᱫᱚ ᱦᱮᱱᱟᱜᱼᱟ ᱵᱮᱸᱜᱟᱲ ᱠᱚᱪᱟ, ᱢᱟᱱᱮ ᱫᱚ ᱫᱟᱱᱟᱝ ᱨᱮ ᱨᱚᱯᱚᱲ ᱢᱤᱫ᱾ 35 ᱱᱚᱢᱵᱚᱨ ᱨᱮᱫᱚ ᱦᱮᱱᱟᱜᱼᱟ ᱵᱟᱹᱨᱩ ᱪᱮᱛᱟᱱ, ᱢᱟᱱᱮ ᱫᱚ ᱪᱩᱞᱦᱟᱹ᱾ 36 ᱱᱚᱢᱵᱚᱨ ᱨᱮᱫᱚ ᱦᱮᱱᱟᱜᱼᱟ ᱵᱷᱩᱜ ᱪᱩᱰᱩᱡ, ᱢᱟᱱᱮ ᱫᱚ ᱦᱚᱦᱟᱜ, ᱵᱷᱩᱜ ᱪᱩᱰᱩᱡ ᱢᱟᱱᱮ ᱫᱚ ᱦᱚᱦᱟᱜ᱾ 37 ᱱᱚᱢᱵᱚᱨ ᱨᱮᱫᱚ ᱦᱮᱱᱟᱜᱼᱟ ᱵᱤᱞᱤ ᱦᱩᱲᱩ ᱨᱮ ᱟᱬᱜᱚᱱ, ᱢᱟᱱᱮ ᱫᱚ ᱥᱟᱹᱛ ᱠᱟᱹᱢᱤ ᱨᱮ ᱵᱟᱹᱲᱤᱡ ᱠᱟᱹᱢᱤ᱾ ᱱᱚᱜᱼᱚᱭ ᱱᱚᱣᱟ ᱠᱚᱜᱮ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱠᱮᱫᱟ ᱥᱟᱱᱛᱷᱟᱞᱤ ᱵᱷᱮᱱᱛᱟ ᱠᱟᱛᱷᱟ᱾ ᱱᱚᱣᱟ ᱠᱚᱫᱚ ᱮᱠᱡᱟᱢ ᱠᱚᱨᱮ ᱦᱩᱭ ᱫᱟᱲᱮᱭᱟᱜᱼᱟ, ᱱᱚᱣᱟ ᱠᱚ ᱦᱤᱡᱩᱜᱼᱟ᱾ ᱚᱱᱟ ᱤᱭᱟᱹᱛᱮ ᱟᱯᱮ ᱯᱮ ᱛᱮᱭᱟᱨᱤᱭᱮᱫ ᱠᱟᱱ ᱠᱷᱟᱡ ᱟᱯᱮ ᱞᱟᱹᱜᱤᱫ ᱠᱟᱱ ᱜᱮᱭᱟ ᱱᱚᱣᱟ ᱫᱚ᱾ ᱵᱷᱤᱰᱤᱭᱳ ᱠᱚ ᱥᱮᱭᱟᱨ ᱛᱟᱵᱚᱱ ᱯᱮ ᱟᱨᱦᱚᱸ, ᱛᱟᱠᱤ ᱱᱚᱣᱟ ᱠᱟᱛᱷᱟ ᱥᱟᱸᱜᱮ ᱦᱚᱲ ᱠᱚ ᱵᱟᱰᱟᱭ ᱧᱟᱢ ᱢᱟ᱾ ᱟᱨ ᱯᱷᱚᱞᱳ ᱠᱤᱱ ᱛᱟᱵᱚᱱ ᱯᱮ, ᱟᱨᱦᱚᱸ ᱱᱚᱝᱠᱟᱱᱟᱜ ᱱᱟᱣᱟ ᱱᱟᱣᱟ ᱵᱷᱤᱰᱤᱭᱳ ᱜᱤᱧ ᱟᱹᱜᱩᱭᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾